ᱦᱮᱸ, ᱛᱤᱦᱤᱧ ᱱᱚᱜᱼᱚᱭ, ᱛᱤᱦᱤᱧ ᱱᱚᱰᱮ ᱵᱮᱱ ᱦᱮᱡ ᱥᱮᱴᱮᱨ ᱠᱟᱱ ᱴᱨᱟᱭᱤᱵᱽ ᱴᱤᱵᱷᱤ ᱨᱮᱱ ᱥᱟᱢᱵᱟᱫᱤᱠ ᱵᱚᱱᱫᱷᱩ ᱦᱚᱠᱚᱞ ᱥᱮ ᱥᱚᱸᱜᱮ ᱠᱚᱲᱟ ᱫᱚ, ᱛᱤᱦᱤᱧ ᱱᱚᱰᱮ ᱟᱞᱮ ᱟᱹᱰᱤ ᱡᱟᱠ ᱡᱚᱢᱚᱠ ᱛᱮ ᱨᱟᱹᱥᱠᱟᱹ ᱪᱟᱞᱟᱜ ᱠᱟᱱ ᱛᱟᱞᱮᱭᱟ᱾ ᱱᱚᱜᱼᱚᱭ ᱟᱵᱚ ᱥᱟᱱᱛᱟᱲ ᱦᱚᱯᱚᱱᱟᱜ ᱚᱠᱟᱴᱟᱜ ᱫᱚᱵᱚᱱ ᱢᱮᱛᱟᱜ ᱠᱟᱱ ᱵᱟᱦᱟ ᱯᱚᱨᱚᱵᱽ, ᱛᱮᱦᱮᱧ ᱯᱷᱟᱹᱜᱩᱱ ᱠᱩᱱᱟᱹᱢᱤ ᱨᱮ ᱟᱞᱮ ᱫᱚ ᱱᱚᱰᱮ ᱞᱮ ᱵᱟᱦᱟ ᱯᱚᱨᱚᱵᱽ ᱞᱮ ᱦᱩᱭ ᱦᱚᱪᱚ ᱠᱮᱫᱟ ᱥᱮ ᱢᱟᱱᱟᱣ ᱠᱮᱫᱟ᱾ ᱚᱱᱟ ᱨᱮᱱᱟᱜ ᱜᱮ ᱛᱮᱦᱮᱧ ᱫᱚ ᱚᱱᱟ ᱞᱮ ᱨᱟᱹᱥᱠᱟᱹᱜ ᱠᱟᱱᱟ ᱟᱨ ᱞᱮ ᱮᱱᱮᱡ ᱥᱮᱨᱮᱧ ᱮᱫᱟ᱾ ᱛᱤᱱᱟᱹᱜ ᱫᱤᱱ ᱦᱟᱹᱵᱤᱡ ᱛᱟᱦᱮᱱᱟ ᱱᱚᱣᱟ ᱵᱟᱦᱟ ᱯᱚᱨᱚᱵᱽ ᱫᱚ? ᱛᱚ, ᱱᱚᱣᱟ ᱵᱟᱦᱟ ᱯᱚᱨᱚᱵᱽ ᱫᱚ ᱯᱟᱹᱦᱤᱞ ᱟᱹᱜᱤᱞ ᱦᱟᱯᱲᱟᱢ ᱥᱮ ᱟᱞᱮ ᱴᱚᱞᱟ ᱨᱮ ᱚᱠᱟᱴᱟᱜ ᱛᱟᱠᱚ ᱯᱟᱹᱦᱤᱞ ᱦᱟᱲᱟᱢ ᱦᱚᱲ ᱠᱚ ᱛᱟᱦᱮᱸ ᱠᱟᱱᱛᱮ, ᱛᱚ ᱩᱱᱠᱩᱣᱟᱜ ᱱᱤᱭᱚᱢ ᱞᱮᱠᱟᱛᱮ ᱯᱮ ᱫᱤᱱ ᱞᱮ ᱢᱟᱱᱟᱣᱟ᱾ ᱛᱮᱦᱮᱧ ᱫᱚ, ᱦᱚᱞᱟ ᱫᱚ ᱡᱟᱦᱮᱨ ᱞᱮ ᱫᱟᱵ ᱠᱮᱫᱟ ᱟᱨ ᱛᱮᱦᱮᱧ ᱫᱚᱞᱮ ᱯᱩᱡᱟᱹᱭᱮᱱᱟ, ᱚᱠᱟ ᱫᱚᱠᱚ ᱢᱮᱛᱟᱜᱼᱟ ᱥᱟᱹᱨᱫᱤ ᱢᱟᱦᱟ, ᱟᱨ ᱜᱟᱯᱟ ᱫᱚ ᱵᱟᱦᱟ ᱵᱟᱥᱠᱮ, ᱚᱱᱟ ᱨᱮᱫᱚ ᱞᱮ ᱵᱟᱦᱟ ᱫᱟᱜᱚᱜᱼᱟ᱾ ᱢᱤᱫᱴᱮᱱ ᱱᱚᱣᱟ ᱨᱟᱠᱟᱵᱚᱜ ᱠᱟᱱᱟ ᱡᱮ ᱛᱮᱦᱮᱧ ᱠᱷᱚᱱ ᱜᱮ ᱦᱳᱞᱤ ᱦᱚᱸ ᱮᱦᱚᱵ ᱮᱱᱟ, ᱛᱚ ᱱᱚᱝᱠᱟ ᱪᱮᱫᱟᱜ ᱯᱮ ᱱᱮᱰᱟ ᱜᱚᱸᱰᱟ ᱠᱮᱫᱟ ᱡᱮ ᱦᱳᱞᱤ ᱨᱮ ᱯᱟᱲᱟᱣ ᱮᱱᱟ ᱵᱟᱦᱟ? ᱚ, ᱛᱚ ᱥᱟᱹᱨᱤᱭᱟᱜ ᱠᱟᱛᱷᱟ ᱜᱮᱢ ᱢᱮᱱᱫᱟ ᱟᱢ᱾ ᱛᱚ ᱛᱮᱦᱮᱧ ᱱᱚᱣᱟ ᱚᱠᱟᱴᱟᱜ ᱫᱚ ᱱᱚᱣᱟ ᱦᱳᱞᱤ ᱨᱮᱞᱮ ᱱᱮᱰᱟ ᱜᱚᱴᱟ ᱠᱮᱫ ᱫᱚ, ᱱᱚᱣᱟ ᱨᱮᱱᱟᱜ ᱠᱟᱛᱷᱟ ᱜᱮ, ᱢᱟᱱᱮ ᱟᱵᱚ ᱠᱚᱨᱮᱱ ᱥᱠᱩᱞ ᱜᱤᱫᱽᱨᱟᱹ ᱱᱮᱛᱟᱨ ᱫᱚ ᱚᱞᱚᱜ ᱯᱟᱲᱦᱟᱜ ᱡᱩᱜᱽ ᱦᱩᱭᱱᱟ, ᱟᱨ ᱚᱱᱟ ᱚᱞᱚᱜ ᱯᱟᱲᱦᱟᱜ ᱡᱩᱜᱽ ᱤᱭᱟᱹᱛᱮ, ᱢᱟᱱᱮ ᱟᱵᱚᱣᱟᱜ ᱱᱤᱛ ᱫᱷᱟᱹᱨᱤᱡ ᱥᱚᱨᱠᱟᱨ ᱞᱮᱠᱟᱛᱮ ᱢᱟᱱᱮ ᱵᱚᱱᱫᱚ ᱵᱟᱝ ᱜᱷᱳᱥᱚᱱᱟ ᱟᱠᱟᱱᱟ ᱟᱵᱚ ᱵᱟᱦᱟ ᱯᱚᱨᱚᱵᱽ ᱧᱩᱛᱩᱢ ᱛᱮ᱾ ᱛᱚ ᱚᱱᱟ ᱞᱮᱠᱟᱛᱮ ᱟᱞᱮ ᱞᱮ ᱜᱩᱱᱟᱹᱱ ᱵᱟᱲᱟᱭᱮᱱᱟ ᱟᱵᱚᱣᱟᱜ ᱵᱚᱱᱫᱚ ᱦᱳᱞᱤ ᱨᱮ ᱧᱟᱢᱚᱜ ᱠᱟᱱᱟ ᱥᱠᱩᱞ ᱠᱚᱨᱮ, ᱛᱚ ᱟᱵᱚ ᱠᱚᱨᱮᱱ ᱜᱤᱫᱽᱨᱟᱹ ᱦᱚᱸ ᱡᱟᱛᱮ ᱪᱷᱩᱴᱤ ᱠᱚ ᱧᱟᱢ, ᱟᱨ ᱠᱩᱱᱟᱹᱢᱤ ᱞᱟᱦᱟ ᱨᱮᱜᱮ ᱡᱟᱛᱮ ᱟᱵᱚᱣᱟᱜ ᱦᱚᱸ ᱵᱟᱦᱟ ᱯᱚᱨᱚᱵᱽ ᱢᱟᱱᱟᱣ ᱞᱮᱠᱟ, ᱡᱮᱞᱮᱠᱟ ᱵᱚᱱ ᱢᱮᱛᱟᱜᱼᱟ, ᱛᱮᱦᱮᱧ ᱫᱚ ᱠᱩᱱᱟᱹᱢᱤ ᱪᱟᱵᱟᱭᱮᱱᱟ ᱦᱟᱸᱜ ᱱᱚᱜᱼᱚᱭ᱾ ᱚᱱᱟ ᱤᱭᱟᱹᱛᱮ᱾ ᱛᱚ ᱚᱠᱟ ᱫᱷᱚᱨᱚᱢ ᱨᱮᱱ ᱦᱚᱲ ᱠᱚ ᱵᱟᱦᱟ ᱯᱚᱨᱚᱵᱚᱜᱼᱟ? ᱵᱟᱦᱟ ᱯᱚᱨᱚᱵᱽ ᱫᱚ ᱫᱷᱚᱨᱚᱢ ᱫᱚ ᱵᱟᱹᱧ ᱨᱚᱲ ᱠᱮᱭᱟ᱾ ᱛᱚ ᱚᱠᱟᱴᱟᱜ ᱫᱚ ᱢᱮᱛᱟᱜᱼᱟ ᱵᱚᱱ ᱟᱵᱚ ᱥᱟᱱᱛᱟᱞ ᱡᱟᱹᱛ, ᱚᱠᱟᱴᱟᱜ ᱫᱚ ᱡᱟᱦᱮᱨ ᱵᱚᱸᱜᱟ ᱥᱟᱱᱛᱟᱞ, ᱛᱚ ᱟᱵᱚ ᱡᱟᱦᱮᱨ ᱵᱚᱸᱜᱟ ᱥᱟᱱᱛᱟᱞ ᱫᱚ ᱢᱟᱱᱮ ᱱᱚᱣᱟ ᱵᱟᱦᱟ ᱯᱚᱨᱚᱵᱽ ᱫᱚᱵᱚ ᱢᱟᱱᱟᱣ ᱜᱮᱭᱟ᱾ ᱟᱹᱰᱤᱜᱟᱱ ᱥᱟᱱᱛᱟᱲ ᱢᱮᱱᱟᱜ ᱠᱚᱣᱟ ᱛᱮᱦᱮᱧ ᱩᱱᱠᱩ ᱵᱟᱦᱟ ᱯᱚᱨᱚᱵᱽ ᱠᱚᱦᱚᱸ ᱵᱟᱠᱚ ᱢᱟᱱᱟᱣᱟ, ᱛᱚ ᱪᱮᱫ ᱮᱢ ᱢᱮᱱ ᱠᱮᱭᱟ ᱱᱚᱣᱟ ᱵᱤᱥᱚᱭ ᱛᱮ? ᱛᱚ ᱚᱱᱟ ᱫᱚ ᱱᱚᱣᱟ ᱜᱤᱧ ᱢᱮᱱᱟ, ᱢᱟᱱᱮ ᱩᱱᱠᱩ ᱫᱚ ᱚᱠᱟᱴᱟᱜ ᱫᱚ ᱟᱵᱚᱣᱟᱜ ᱡᱟᱹᱛ ᱨᱮᱱᱟᱜ ᱯᱚᱨᱚᱵᱽ ᱯᱚᱨᱵᱟᱥ, ᱱᱚᱣᱟ ᱠᱚ ᱯᱚᱨᱚᱵᱽ ᱯᱚᱨᱵᱟᱥ ᱢᱟᱱᱮ ᱵᱟᱠᱚ ᱵᱟᱰᱟᱭᱟ ᱥᱮ ᱱᱚᱣᱟ ᱠᱚᱠᱚ ᱟᱫ ᱤᱫᱤ ᱟᱠᱟᱫ ᱛᱮ ᱩᱱᱠᱩ ᱮᱴᱟᱜ ᱨᱮᱠᱚ ᱵᱟᱦᱟ ᱞᱮᱠᱟ ᱛᱮᱠᱚ ᱯᱩᱡᱟᱹᱜ ᱠᱟᱱᱟ ᱥᱮ ᱵᱟᱦᱟ ᱞᱮᱠᱟ ᱠᱚ ᱢᱟᱱᱟᱣ ᱮᱫᱟ᱾ ᱛᱚ ᱤᱧ ᱥᱮᱫ ᱠᱷᱚᱱ ᱫᱚ ᱚᱱᱟᱜᱤᱧ ᱢᱮᱱᱫᱟ, ᱱᱩᱠᱩ ᱢᱟᱱᱮ ᱡᱟᱛᱮ ᱟᱵᱚᱣᱟᱜ ᱥᱟᱱᱛᱟᱲ ᱡᱟᱹᱛ ᱞᱮᱠᱟ ᱛᱮᱫᱚ ᱟᱵᱚᱣᱟᱜ ᱵᱟᱦᱟ ᱯᱚᱨᱚᱵᱽ ᱚᱠᱟᱴᱟᱜ ᱠᱚ ᱢᱮᱛᱟᱜᱼᱟ, ᱢᱟᱱᱮ ᱯᱨᱚᱛᱷᱚᱢ ᱯᱚᱨᱚᱵᱽ ᱠᱟᱱ ᱛᱟᱵᱚᱱᱟ ᱟᱵᱚᱣᱟᱜ ᱥᱟᱱᱛᱟᱲ ᱞᱮᱠᱟ ᱛᱮᱫᱚ, ᱱᱚᱣᱟ ᱠᱟᱱ ᱜᱮᱭᱟ ᱞᱟᱹᱴᱩᱣᱟᱜ ᱯᱚᱨᱚᱵᱽ᱾ ᱟᱨ ᱱᱚᱣᱟ ᱜᱮᱵᱚ ᱟᱵᱚ ᱫᱚᱵᱚᱱ ᱫᱮᱵᱟ ᱥᱮᱵᱟ ᱠᱚᱣᱟ ᱵᱚᱸᱜᱟ ᱵᱩᱨᱩ ᱠᱚ, ᱟᱵᱚᱨᱮᱱ ᱡᱟᱦᱮᱨ ᱵᱚᱸᱜᱟ, ᱡᱟᱦᱮᱨ ᱟᱭᱳ, ᱜᱚᱸᱥᱟᱭ ᱮᱨᱟ, ᱢᱚᱬᱮ ᱠᱚ ᱛᱩᱨᱩᱭ ᱠᱚ, ᱢᱟᱹᱡᱷᱤ ᱵᱚᱸᱜᱟ ᱠᱚ, ᱩᱱᱠᱩ ᱜᱮ ᱟᱵᱚ ᱫᱮᱵᱟ ᱥᱮᱵᱟ ᱠᱚ᱾ ᱟᱹᱰᱤ ᱨᱟᱹᱥᱠᱟᱹ ᱜᱮ᱾ ᱛᱚ ᱪᱮᱫ ᱮᱢ ᱢᱮᱱ ᱠᱮᱭᱟ ᱛᱮᱦᱮᱧᱟᱜ ᱫᱤᱱ ᱨᱮ ᱱᱚᱣᱟ ᱚᱠᱛᱚ ᱨᱮ? ᱛᱮᱦᱮᱧᱟᱜ ᱫᱤᱱ ᱨᱮ ᱪᱮᱫ ᱤᱧ ᱢᱮᱱ ᱠᱮᱭᱟ, ᱮᱱᱛᱮᱫ ᱤᱧ ᱦᱚᱸ ᱱᱚᱣᱟ ᱢᱟ ᱡᱟᱹᱛ ᱨᱮᱱᱟᱜ ᱠᱟᱱᱟ ᱟᱨ ᱥᱮ ᱟᱛᱳ ᱦᱚᱲᱟᱜ ᱠᱟᱱᱟ᱾ ᱛᱚ ᱢᱟᱹᱡᱷᱤ ᱫᱚᱧ ᱢᱟᱹᱡᱷᱤ ᱠᱟᱱ ᱜᱮᱭᱟ, ᱤᱧ ᱠᱟᱱ ᱜᱤᱭᱟᱹᱧ᱾ ᱟᱫᱚ ᱚᱱᱟ ᱛᱮᱜᱮ ᱱᱚᱜᱼᱚᱭ ᱵᱟᱱᱟᱢ ᱜᱚᱜ ᱠᱟᱛᱮ ᱤᱧ ᱨᱟᱹᱥᱠᱟᱹᱜ ᱠᱟᱱᱟ ᱮᱱᱛᱮᱫ᱾ ᱟᱫᱚ ᱟᱹᱰᱤ ᱠᱟᱡᱟᱠ ᱜᱮᱞᱮ ᱨᱟᱹᱥᱠᱟᱹᱣ ᱠᱟᱱᱟ ᱟᱨ ᱞᱮ ᱥᱟᱹᱨᱫᱤ ᱠᱟᱫᱟ᱾ ᱚᱠᱟᱨᱮ ᱪᱟᱵᱟᱜᱼᱟ ᱦᱟᱸᱜ ᱱᱚᱣᱟ ᱫᱚ? ᱱᱚᱣᱟ ᱫᱚ ᱜᱟᱯᱟ ᱜᱮ ᱪᱟᱵᱟᱜᱼᱟ, ᱜᱟᱯᱟ ᱫᱤᱱ ᱢᱟᱛᱮ ᱪᱟᱵᱟᱜᱼᱟ᱾ ᱯᱮ ᱫᱤᱱ ᱞᱮ ᱢᱟᱱᱟᱣ ᱮᱫᱟ᱾ ᱛᱮᱦᱮᱧ ᱡᱟᱦᱟᱸ ᱫᱚ ᱡᱟᱦᱮᱨ ᱨᱮᱯᱮ ᱵᱚᱸᱜᱟ ᱵᱩᱨᱩᱭᱮᱱᱟ, ᱛᱚ ᱪᱤᱞᱤ ᱠᱚ ᱪᱤᱞᱤ ᱠᱚ ᱵᱚᱸᱜᱟ ᱧᱩᱛᱩᱢ ᱛᱮ ᱵᱚᱸᱜᱟ ᱵᱩᱨᱩ ᱦᱩᱭᱱᱟ? ᱵᱚᱸᱜᱟ ᱵᱩᱨᱩ ᱫᱚ ᱩᱱᱠᱩ ᱡᱟᱦᱮᱨ ᱟᱭᱳ, ᱜᱚᱸᱥᱟᱭ ᱟᱭᱳ, ᱢᱚᱬᱮ ᱠᱚ ᱛᱩᱨᱩᱭ ᱠᱚ ᱟᱨ ᱫᱮᱥ ᱢᱟᱹᱡᱷᱤ ᱯᱟᱨᱜᱟᱱᱟ᱾ ᱟᱫᱚᱢ ᱡᱟᱭᱜᱟ ᱨᱮ ᱱᱚᱝᱠᱟ ᱦᱚᱸ ᱧᱮᱞᱚᱜ ᱠᱟᱱᱟ ᱡᱮ ᱠᱟᱭᱨᱟ ᱠᱚ ᱥᱮ ᱱᱟᱨᱠᱳᱲ ᱠᱚ, ᱵᱟᱛᱟᱥᱟ, ᱱᱚᱣᱟ ᱠᱚ ᱛᱮᱦᱚᱸ ᱠᱚ ᱵᱚᱸᱜᱟ ᱵᱩᱨᱩᱜ ᱠᱟᱱᱟ᱾ ᱛᱚ ᱟᱯᱮ ᱫᱚ ᱱᱟᱦᱟᱜ ᱪᱮᱫ ᱯᱮ ᱠᱚᱨᱟᱣ ᱠᱮᱫᱟ ᱚᱱᱟ ᱡᱟᱭᱜᱟ ᱨᱮ? ᱟᱞᱮ ᱫᱚ ᱢᱟᱱᱮ ᱢᱟᱹᱡᱷᱤ ᱛᱷᱟᱱ ᱨᱮᱫᱚ ᱠᱟᱭᱨᱟ ᱵᱟᱛᱟᱥᱟ, ᱟᱨ ᱤᱱᱟᱹ ᱠᱷᱚᱡ ᱵᱟᱫ ᱵᱟᱹᱠᱤ ᱫᱚ ᱥᱤᱢ ᱜᱮᱞᱮ ᱵᱚᱸᱜᱟᱭᱮᱫ ᱠᱚᱣᱟ, ᱥᱤᱢ ᱜᱮᱞᱮ ᱯᱩᱡᱟᱹᱭᱮᱫ ᱠᱚᱣᱟ᱾ ᱦᱮᱸ᱾